ᱟᱸᱡᱚᱢᱚᱜ ᱠᱟᱱᱟ? ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱᱟᱜ᱾ ᱞᱟᱦᱟᱛᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱡᱩᱢ ᱨᱮᱵᱚ ᱡᱚᱲᱟᱣ ᱟᱠᱟᱱ ᱥᱟᱱᱟᱢ ᱠᱚᱜᱮ ᱟᱹᱞᱤᱧᱟᱜ ᱜᱩᱱᱢᱟᱱ ᱢᱟᱱᱚᱛ ᱡᱚᱦᱟᱨ᱾ ᱟᱹᱰᱤ ᱜᱷᱟᱹᱲᱤᱡ ᱵᱚ ᱛᱷᱤᱨ ᱟᱠᱟᱱᱟ, ᱟᱫᱚ ᱠᱤᱪᱷᱩ ᱵᱟᱰᱟᱭ ᱛᱮᱭᱟᱜ ᱞᱮᱠᱟᱱᱟᱜ ᱟᱹᱞᱤᱧ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱠᱤᱪᱷᱩ ᱟᱨᱴᱤᱠᱮᱞ, ᱡᱟᱦᱟᱸ ᱠᱤ ᱟᱵᱚᱣᱟᱜ ᱯᱷᱟᱱᱰᱟᱢᱮᱱᱴᱟᱞ ᱪᱮᱯᱴᱟᱨᱥ ᱨᱮ ᱢᱮᱱᱟᱜᱼᱟ, ᱚᱱᱟ ᱠᱤᱪᱷᱩ ᱞᱤᱧ ᱵᱟᱰᱟᱭ ᱟᱸᱡᱚᱢ ᱟᱵᱚᱱᱟ᱾ ᱟᱵᱚᱣᱟᱜ ᱡᱟᱦᱟᱸ ᱵᱷᱟᱨᱚᱛ ᱨᱮᱱᱟᱜ ᱥᱚᱝᱵᱤᱫᱷᱟᱱ ᱢᱮᱱᱟᱜᱼᱟ, ᱵᱟᱰᱟᱭᱟᱵᱚ ᱟᱵᱚᱣᱟᱜ ᱯᱩᱨᱟᱹ ᱫᱤᱥᱚᱢ ᱫᱚ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ ᱢᱮᱱᱟᱜᱼᱟ, ᱚᱱᱟᱛᱮ ᱪᱟᱞᱟᱜ ᱠᱟᱱᱟ᱾ ᱥᱚᱝᱵᱤᱫᱷᱟᱱ ᱢᱟᱱᱮ ᱫᱚ ᱯᱩᱨᱟᱹ ᱞᱚ ᱠᱟᱱ ᱛᱟᱵᱚᱱᱟ᱾ ᱵᱷᱟᱨᱚᱛ ᱫᱤᱥᱚᱢ ᱨᱮ ᱚᱠᱟ ᱞᱮᱠᱟ ᱨᱮ, ᱚᱠᱟ ᱞᱮᱠᱟ ᱥᱟᱥᱚᱱ ᱪᱟᱞᱟᱜᱼᱟ, ᱪᱮᱫ ᱱᱤᱭᱚᱢ ᱦᱩᱭᱩᱜ ᱫᱚᱨᱠᱟᱨ, ᱯᱩᱨᱟᱹ ᱨᱩᱞᱥ ᱠᱟᱱ ᱛᱟᱵᱚᱱᱟ᱾ ᱱᱚᱣᱟ ᱟᱫᱷᱟᱨ ᱛᱮᱜᱮ ᱵᱷᱟᱨᱚᱛ ᱨᱮᱱᱟᱜ ᱥᱟᱥᱚᱱ ᱛᱚᱱᱛᱨᱚ ᱫᱚ ᱪᱟᱞᱟᱜ ᱠᱟᱱᱟ᱾ ᱟᱫᱚ ᱱᱚᱣᱟ ᱨᱩᱞᱥ ᱨᱮ, ᱱᱚᱣᱟ ᱞᱚ ᱪᱮᱛᱟᱱ ᱨᱮ ᱵᱷᱟᱜᱽ 3 ᱨᱮ ᱯᱷᱟᱱᱰᱟᱢᱮᱱᱴᱟᱞ ᱪᱮᱯᱴᱟᱨᱥ ᱟᱵᱚ ᱵᱟᱰᱟᱭ ᱫᱚᱨᱠᱟᱨ ᱡᱮ ᱟᱨᱴᱤᱠᱮᱞ 13 ᱨᱮ ᱞᱟᱹᱭᱮᱜᱼᱟ, any law which is inconsistent with the provision of fundamental rights, then it will be void. ᱡᱩᱫᱤ ᱯᱷᱟᱱᱰᱟᱢᱮᱱᱴᱟᱞ ᱨᱟᱭᱤᱴᱥ ᱥᱟᱞᱟᱜ ᱚᱥᱚᱝᱜᱚᱛ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ ᱮ ᱦᱟᱱᱚᱱᱟᱭ, ᱮᱱᱠᱷᱟᱱ ᱚᱱᱟ ᱠᱟᱹᱱᱩᱱ ᱫᱚ ᱵᱟᱭ ᱞᱟᱹᱜᱩᱜᱼᱟ, ᱥᱩᱱᱱᱚ ᱜᱷᱳᱥᱤᱛᱚᱜᱼᱟ ᱚᱴᱳᱢᱮᱴᱤᱠ᱾ 13 ᱨᱮᱱᱟᱝ ᱫᱚ ᱱᱚᱣᱟ ᱜᱮ ᱢᱤᱫᱴᱤᱡ ᱯᱨᱚᱵᱷᱤᱡᱚᱱ ᱠᱟᱱᱟ᱾ ᱟᱫᱚ ᱚᱱᱟ ᱠᱷᱟᱹᱛᱤᱨ 13(3) ᱠᱚ, 13(3) ᱠᱷᱚ ᱡᱟᱦᱟᱱᱟᱜ ᱜᱮ ᱦᱚᱲ ᱠᱚ ᱞᱟᱹᱭ ᱠᱮᱫ, ᱢᱤᱫᱴᱤᱡ ᱠᱟᱛᱷᱟ ᱵᱩᱡᱷᱟᱹᱣ ᱫᱚᱨᱠᱟᱨ, ᱟᱨᱴᱤᱠᱮᱞ 13 ᱟᱫᱷᱟᱨ ᱛᱮ ᱡᱟᱦᱟᱸ ᱠᱟᱹᱱᱩᱱ ᱜᱮ ᱡᱩᱫᱤ ᱯᱷᱟᱱᱰᱟᱢᱮᱱᱴᱟᱞ ᱨᱟᱭᱤᱴᱥ ᱮ ᱦᱚᱱᱚᱱᱟᱭ, ᱚᱱᱟ ᱠᱟᱹᱱᱩᱱ ᱫᱚ ᱥᱩᱱᱱᱚ ᱞᱮᱠᱷᱟᱜᱼᱟ᱾ ᱟᱫᱚ ᱱᱚᱣᱟ ᱦᱩᱭᱱᱟ ᱟᱨᱴᱤᱠᱮᱞ 13 ᱨᱮᱱᱟᱜ ᱠᱟᱛᱷᱟ᱾ ᱟᱨᱴᱤᱠᱮᱞ 14 ᱞᱟᱹᱭᱮᱜᱼᱟ, ᱠᱟᱹᱱᱩᱱ ᱦᱤᱥᱟᱹᱵ ᱛᱮᱫᱚ ᱡᱮᱛᱮ ᱦᱚᱲ ᱠᱚ ᱥᱚᱢᱟᱱ ᱜᱮᱭᱟ᱾ ᱠᱟᱹᱱᱩᱱ ᱫᱚ ᱡᱮᱛᱮ ᱦᱚᱲ ᱞᱟᱹᱜᱤᱫ ᱥᱚᱢᱟᱱ ᱜᱮᱭᱟ᱾ भारत के राज क्षेत्र में किसी व्यक्ति को विधि के समक्ष समता से या विधियों के समान संरक्षण से वंचित नहीं करेगा। ᱠᱟᱹᱱᱩᱱ ᱨᱮᱱᱟᱜ ᱱᱚᱡᱚᱨ ᱛᱮᱫᱚ ᱡᱮᱛᱮ ᱦᱚᱲ ᱵᱚ ᱥᱚᱢᱟᱱ ᱜᱮᱭᱟ, ᱡᱮᱛᱮ ᱦᱚᱲ ᱞᱟᱹᱜᱤᱫ ᱥᱚᱢᱟᱱ ᱜᱮᱭᱟ ᱠᱟᱹᱱᱩᱱ ᱫᱚ᱾ ᱱᱚᱣᱟ ᱟᱨᱴᱤᱠᱮᱞ 14 ᱞᱟᱹᱭ᱾ ᱟᱨᱴᱤᱠᱮᱞ 15, ᱟᱨᱴᱤᱠᱮᱞ 15 ᱨᱮᱱᱟᱜ ᱢᱩᱲ ᱠᱟᱛᱷᱟ ᱱᱚᱰᱮ, ᱡᱮ ᱚᱠᱚᱭ ᱦᱚᱲ ᱦᱚᱸ ᱫᱷᱚᱨᱢ, ᱢᱩᱞ ᱵᱚᱝᱥ, ᱡᱟᱹᱛᱤ, ᱞᱤᱝ ᱭᱟ ᱡᱚᱱᱢ ᱥᱛᱷᱟᱱ ᱠᱮ ᱟᱫᱷᱟᱨ ᱯᱟᱨ ᱚᱠᱟ ᱨᱮᱦᱚᱸ ᱦᱳᱴᱮᱞ ᱨᱮ ᱪᱮ ᱫᱚᱠᱟᱱ ᱨᱮ ᱵᱚᱞᱚᱱ, ᱡᱟᱦᱟᱸ ᱨᱮᱜᱮ ᱵᱟᱢ ᱢᱟᱱᱟ ᱫᱟᱲᱮᱭᱟᱜᱼᱟ᱾ ᱱᱚᱣᱟ ᱠᱟᱛᱷᱟ ᱱᱚᱰᱮ ᱞᱟᱹᱭ ᱟᱠᱟᱫᱼᱟᱭ᱾ ᱛᱟᱨᱯᱚᱨ ᱩᱢᱩᱜ ᱜᱷᱟᱴ ᱨᱮ ᱥᱮ ᱦᱚᱨ ᱛᱮ ᱦᱤᱡᱩᱜ ᱥᱮᱱᱚᱜ ᱥᱮ ᱥᱚᱲᱚᱠ ᱛᱮ ᱦᱤᱡᱩᱜ ᱥᱮᱱᱚᱜ ᱥᱮ ᱥᱟᱨᱵᱚᱡᱚᱱᱤᱠ ᱡᱟᱭᱜᱟ ᱨᱮ ᱦᱤᱡᱩᱜ ᱥᱮᱱᱚᱜ ᱞᱟᱹᱜᱤᱫ ᱵᱟᱢ ᱢᱟᱱᱟ ᱫᱟᱲᱮᱭᱟᱜᱼᱟ᱾ ᱱᱚᱣᱟ ᱫᱚ ᱟᱨᱴᱤᱠᱮᱞ 15 ᱨᱮᱱᱟᱜ ᱠᱟᱛᱷᱟ ᱠᱟᱱᱟ᱾ ᱚᱱᱠᱟᱜᱮ ᱟᱨᱴᱤᱠᱮᱞ 15 ᱨᱮᱱᱟᱜ 4 ᱨᱮ ᱢᱮᱱᱟᱜᱼᱟ ᱠᱤ ᱟᱵᱚ ST SC ᱠᱚ ᱚᱞ ᱯᱟᱲᱦᱟᱣ ᱨᱮ ᱥᱠᱩᱞ ᱨᱮ ᱥᱮ ᱠᱚᱞᱮᱡᱽ ᱨᱮ ᱮᱰᱢᱤᱥᱚᱱ ᱞᱟᱹᱜᱤᱫᱚᱜ ᱛᱮ ᱨᱤᱡᱟᱨᱵᱷᱮᱥᱚᱱ ᱨᱮᱱᱟᱜ ᱵᱮᱵᱚᱥᱛᱷᱟᱭ ᱠᱚᱨᱟᱣ ᱫᱟᱲᱮᱭᱟᱜᱼᱟ ᱥᱚᱨᱠᱟᱨ᱾ ᱱᱚᱣᱟ ᱟᱨᱴᱤᱠᱮᱞ 15 ᱨᱮ ᱢᱮᱱᱟᱜᱼᱟ᱾ ᱛᱚ ᱟᱨᱴᱤᱠᱮᱞ 15 ᱨᱮᱱᱟᱜ ᱵᱟᱨᱭᱟ ᱵᱷᱟᱜᱽ ᱱᱚᱰᱮ ᱵᱚ ᱵᱟᱲᱟᱭ ᱫᱟᱲᱮᱭᱟᱜ ᱠᱟᱱᱟ ᱡᱮ ᱢᱤᱫᱴᱤᱡ ᱦᱚᱲ ᱫᱚᱠᱟᱱ ᱨᱮ ᱥᱮ ᱯᱟᱵᱽᱞᱤᱠ ᱯᱞᱮᱥ ᱨᱮ ᱥᱮ ᱦᱳᱴᱮᱞ ᱨᱮ ᱥᱮ ᱥᱟᱨᱵᱚᱡᱚᱱᱤᱠ ᱥᱛᱷᱟᱱ ᱨᱮ ᱦᱤᱡᱩᱜ ᱥᱮᱱᱚᱜ ᱞᱟᱹᱜᱤᱫ ᱵᱟᱢ ᱢᱟᱱᱟ ᱫᱟᱲᱮᱭᱟᱭᱟ᱾ ᱱᱚᱣᱟ ᱟᱨᱴᱤᱠᱮᱞ 15 ᱨᱮ ᱢᱮᱱᱟᱜᱼᱟ᱾ ᱟᱨᱴᱤᱠᱮᱞ 15 ᱨᱮᱱᱟᱜ 4 ᱨᱮ ᱢᱮᱱᱟᱜᱼᱟ, ᱟᱵᱚ ST SC ᱠᱚ ᱞᱟᱹᱜᱤᱫ ᱫᱚ ᱚᱞ ᱯᱟᱲᱦᱟᱣ ᱨᱮ ᱨᱤᱡᱟᱨᱵᱷᱮᱥᱚᱱ ᱨᱮᱱᱟᱜ ᱵᱮᱵᱚᱥᱛᱷᱟ ᱢᱮᱱᱟᱜᱼᱟ ᱥᱠᱩᱞ ᱠᱚᱞᱮᱡᱽ ᱨᱮ᱾ ᱟᱨᱴᱤᱠᱮᱞ 16, ᱟᱨᱴᱤᱠᱮᱞ 16 ᱨᱮᱱᱟᱜ 4 ᱠᱟᱛᱷᱟ ᱨᱮ ᱚᱸᱰᱮ ᱪᱮᱫ ᱚᱞ ᱟᱠᱟᱫᱼᱟᱭ? ᱚᱸᱰᱮ ᱦᱚᱸ ᱟᱨᱴᱤᱠᱮᱞ 16 ᱨᱮᱱᱟᱜ 4 ᱜᱚ ᱨᱮ ᱢᱮᱱᱟᱜᱼᱟ ᱟᱨ ᱠᱷᱚ ᱨᱮ᱾ ᱮᱢᱯᱞᱚᱭᱢᱮᱱᱴ ᱪᱮᱛᱟᱱ ᱨᱮ ᱨᱤᱡᱟᱨᱵᱷᱮᱥᱚᱱ ᱨᱮᱱᱟᱜ ᱠᱟᱛᱷᱟ ᱚᱞ ᱟᱠᱟᱱᱟ ᱠᱤ ᱟᱵᱚ ST SC ᱠᱚ ᱡᱟᱦᱟᱸᱭ ᱠᱚᱠᱚ ᱱᱚᱠᱨᱤ ᱠᱟᱱᱟ, ᱱᱚᱠᱨᱤ ᱨᱮ ᱨᱤᱡᱟᱨᱵᱷᱮᱥᱚᱱ ᱭᱟ ᱯᱨᱚᱢᱳᱥᱚᱱ ᱨᱮ ᱨᱤᱡᱟᱨᱵᱷᱮᱥᱚᱱ ᱨᱮᱱᱟᱜ ᱵᱮᱵᱚᱥᱛᱷᱟᱭ ᱵᱮᱱᱟᱣ ᱫᱟᱲᱮᱭᱟᱜᱼᱟ ᱥᱚᱨᱠᱟᱨ᱾ ᱚᱱᱟ ᱟᱨᱴᱤᱠᱮᱞ 16 ᱨᱮ ᱚᱞ ᱟᱠᱟᱱᱟ᱾ ᱚᱱᱠᱟᱜᱮ ᱟᱨᱴᱤᱠᱮᱞ 17, ᱟᱨᱴᱤᱠᱮᱞ 17 ᱨᱮᱫᱚᱭ ᱞᱟᱹᱭᱮᱜᱼᱟ ᱟᱱᱴᱟᱪᱮᱵᱤᱞᱤᱴᱤ ᱠᱚ ᱢᱩᱪᱟᱹᱫ ᱠᱮᱫᱮᱭᱟ ᱱᱚᱰᱮ ᱫᱚ, ᱢᱟᱱᱮ ᱪᱷᱩᱣᱟᱪᱷᱩᱛ ᱨᱮᱱᱟᱝ प्रतिबंध ᱠᱟᱱᱟ᱾ अस्पृश्यता का अंत किया जाता है और उसका किसी भी रूप में आचरण निषिद्ध किया जाता है। अस्पृश्यता से उपजी किसी भी नीरसता को लागू करना अपराध होगा और विधि के अनुरूप दंडनीय होगा। ᱢᱟᱱᱮ ᱪᱷᱩᱣᱟᱪᱷᱩᱛ ᱫᱚ ᱱᱚᱰᱮ ᱵᱚᱱᱫ ᱮᱱᱟ, ᱟᱨ ᱪᱷᱩᱣᱟᱪᱷᱩᱛ ᱨᱮᱱᱟᱜ ᱡᱩᱫᱤ ᱡᱟᱦᱟᱸ ᱮ ᱠᱟᱹᱢᱤᱭᱟ, ᱮᱱᱠᱷᱟᱱ ᱩᱱᱤ ᱫᱚ ᱯᱟᱱᱤᱥᱢᱮᱱᱴ ᱦᱚᱸᱭ ᱧᱟᱢᱟ᱾ ᱟᱨᱴᱤᱠᱮᱞ 18, ᱟᱨᱴᱤᱠᱮᱞ 18 ᱨᱮ ᱚᱱᱟ ᱞᱟᱹᱭᱮᱜᱼᱟ ᱡᱮ ᱵᱷᱟᱨᱚᱛ ᱨᱮᱱᱟᱜ ᱚᱠᱚᱭ ᱦᱚᱸ ᱱᱟᱜᱚᱨᱤᱠ ᱵᱤᱫᱮᱥᱤ ᱨᱮᱱᱟᱜ ᱠᱳᱭ ᱩᱯᱟᱫᱷᱤ ᱵᱟᱭ ᱦᱟᱛᱟᱣᱟ ᱢᱮᱱᱛᱮ ᱫᱚ᱾ ᱢᱚᱴᱟ ᱢᱚᱴᱟ ᱡᱤᱱᱤᱥ ᱞᱤᱧ, ᱟᱨᱚ ᱡᱤᱱᱤᱥ ᱠᱚ ᱚᱞ ᱟᱠᱟᱱᱟ, ᱢᱚᱴᱟ ᱢᱚᱴᱟ ᱡᱤᱱᱤᱥ ᱞᱤᱧ ᱞᱟᱹᱭ ᱟᱵᱚᱱ ᱠᱟᱱᱟ᱾ ᱚᱱᱠᱟᱜᱮ ᱟᱨᱴᱤᱠᱮᱞ 19, ᱟᱨᱴᱤᱠᱮᱞ 19 ᱨᱮᱦᱚᱸ ᱟᱵᱚᱨᱮᱱ ᱦᱚᱲ ᱟᱹᱰᱤ ᱜᱟᱱ ᱠᱚᱱᱯᱷᱤᱭᱩᱡᱽ ᱨᱮ ᱢᱮᱱᱟᱜ ᱠᱚᱣᱟ᱾ ᱱᱚᱰᱮ ᱟᱨᱴᱤᱠᱮᱞ 19 ᱫᱚ ᱨᱟᱭᱤᱴ ᱴᱩ ᱯᱷᱨᱤᱰᱚᱢ ᱠᱟᱱᱟ, ᱱᱚᱣᱟ ᱱᱟᱥᱮᱱᱟᱜ ᱞᱤᱧ ᱞᱟᱹᱭ ᱟᱸᱡᱚᱢ ᱟᱵᱚᱱ ᱠᱟᱱᱟ᱾ ᱨᱟᱭᱤᱴ ᱴᱩ ᱯᱷᱨᱤᱰᱚᱢ ᱨᱮ 19A ᱨᱮ ᱡᱟᱦᱟᱸ ᱢᱮᱱᱟᱜᱼᱟ, freedom of speech and freedom of expression, ᱱᱤᱡᱮᱨᱟᱜ ᱠᱟᱛᱷᱟᱢ ᱨᱚᱲ ᱫᱟᱲᱮᱭᱟᱜᱼᱟ, वाक की स्वतंत्रता और अभिव्यक्ति की स्वतंत्रता आर्टिकल 19 ᱨᱮ ᱢᱮᱱᱟᱜᱼᱟ᱾ ᱟᱨᱴᱤᱠᱮᱞ 19 ᱠᱷᱚ ᱨᱮ ᱢᱮᱱᱟᱜᱼᱟ ᱥᱟᱱᱛᱤᱯᱩᱨᱵᱚᱠ ᱱᱤᱨᱟᱭᱩᱫᱷ ᱥᱚᱢᱢᱮᱞᱚᱱ ᱠᱟ, ᱡᱟᱦᱟᱸ ᱨᱮᱜᱮ ᱟᱢᱮᱢ ᱢᱤᱴᱤᱝ ᱫᱟᱲᱮᱭᱟᱜᱼᱟ, ᱥᱚᱢᱢᱮᱞᱚᱱ ᱫᱟᱲᱮᱭᱟᱜᱼᱟᱢ ᱵᱤᱱᱟ ᱥᱚᱥᱛᱨ ᱛᱮ᱾ ᱚᱱᱠᱟᱜᱮ ᱜᱚ ᱨᱮ ᱢᱮᱱᱟᱜᱼᱟ संगम या संघ बनाने का, ᱟᱢ ᱡᱟᱦᱟᱱᱟᱜ ᱮᱥᱳᱥᱤᱭᱮᱥᱚᱱ ᱮᱢ ᱵᱮᱱᱟᱣ ᱫᱟᱲᱮᱭᱟᱜᱼᱟ, ᱤᱭᱩᱱᱤᱭᱚᱱ ᱮᱢ ᱵᱮᱱᱟᱣ ᱫᱟᱲᱮᱭᱟᱜᱼᱟ, ᱥᱚᱝᱜᱷ ᱮᱢ ᱵᱮᱱᱟᱣ ᱫᱟᱲᱮᱭᱟᱜᱼᱟ᱾ ᱟᱫᱚ ᱢᱤᱫ ᱫᱷᱟᱣ, ᱟᱹᱰᱤ ᱫᱷᱟᱣ ᱥᱳᱥᱟᱞ ᱢᱤᱰᱤᱭᱟ ᱨᱮ ᱟᱵᱚ ᱠᱚ ᱠᱩᱞᱤᱭᱮᱫ ᱵᱚᱱ ᱛᱟᱦᱮᱸ ᱫᱚ, ᱚᱠᱟ ᱞᱮᱠᱟᱨᱮ ᱥᱮᱸᱜᱮᱞ ᱚᱵᱷᱤᱭᱟᱱ ᱫᱚ ᱱᱩᱠᱩ ᱯᱟᱨᱜᱟᱱᱟ ᱠᱚᱭ ᱵᱮᱱᱟᱣᱮᱫ ᱠᱚᱣᱟ᱾ ᱟᱫᱚ ᱢᱤᱫ ᱫᱷᱟᱣ ᱟᱵᱚᱨᱤᱡ ᱫᱤᱥᱚᱢ ᱯᱟᱨᱜᱟᱱᱟ ᱥᱳᱱᱟᱨᱟᱢ ᱥᱚᱨᱮᱱ ᱛᱤᱠᱤᱱ ᱡᱚᱵᱟᱵ ᱠᱤᱱ ᱮᱢᱟᱫ ᱠᱚ ᱛᱟᱦᱮᱸ ᱫᱚ, ᱡᱮ ᱟᱞᱮ ᱫᱚ ᱥᱚᱝᱵᱤᱫᱷᱟᱱ ᱜᱮ ᱮᱢ ᱟᱠᱟᱫ ᱞᱮᱭᱟ ᱢᱮᱱᱛᱮ ᱫᱚ᱾ ᱟᱫᱚ ᱢᱤᱫ ᱦᱤᱥᱟᱹᱵ ᱫᱚ ᱥᱟᱹᱨᱤ ᱠᱟᱛᱷᱟ ᱠᱟᱱ ᱜᱮᱭᱟ᱾ ᱟᱵᱚ ᱢᱤᱫᱴᱤᱡ ᱥᱚᱝᱜᱚᱴᱷᱚᱱ ᱵᱮᱱᱟᱣ ᱨᱮᱱᱟᱜ ᱥᱚᱝᱵᱤᱫᱷᱟᱱ ᱨᱮ ᱚᱫᱷᱤᱠᱟᱨ ᱢᱮᱱᱟᱜ ᱛᱟᱵᱚᱱᱟ᱾ ᱟᱢ ᱥᱚᱝᱜᱚᱴᱷᱚᱱᱮᱢ ᱵᱮᱱᱟᱣ ᱫᱟᱲᱮᱭᱟᱜᱼᱟ, ᱥᱚᱝᱜᱚᱴᱷᱚᱱ ᱨᱮ ᱪᱮᱫ ᱯᱚᱫᱽ ᱠᱚᱢ ᱫᱚᱦᱚᱭᱟ, ᱚᱱᱟ ᱟᱢᱟᱜ ᱯᱟᱨᱥᱚᱱᱟᱞ ᱢᱮᱴᱟᱨ ᱠᱟᱱᱟ᱾ ᱚᱱᱟ ᱠᱷᱟᱹᱛᱤᱨ ᱥᱚᱝᱵᱤᱫᱷᱟᱱ ᱨᱮ ᱱᱚᱣᱟ ᱥᱚᱝᱜᱚᱢ ᱭᱟ ᱥᱚᱝᱜᱷ ᱵᱮᱱᱟᱣ ᱨᱮᱱᱟᱜ ᱚᱫᱷᱤᱠᱟᱨ ᱦᱚᱸ ᱢᱮᱱᱟᱜᱼᱟ᱾ ᱚᱱᱠᱟ ᱜᱮ ᱢᱮᱱᱟᱜᱼᱟ 19 ᱜᱷᱚ ᱨᱮ ᱢᱮᱱᱟᱜᱼᱟ, भारत के राज्य क्षेत्र में सर्वत्र अबाध संचरण करने का। ᱢᱤᱫ ᱦᱚᱲ ᱵᱷᱟᱨᱚᱛ ᱨᱮᱱᱟᱜ ᱨᱟᱡᱽ ᱪᱷᱮᱛᱨᱚ ᱨᱮ ᱵᱤᱱᱟᱹ ᱨᱳᱠ ᱴᱳᱠ ᱜᱮ ᱡᱩᱫᱤ ᱫᱟᱬᱟ ᱨᱮᱱᱟᱜ ᱛᱟᱭ ᱢᱤᱫᱴᱤᱡ ᱚᱫᱷᱤᱠᱟᱨ ᱢᱮᱱᱟᱜᱼᱟ᱾ Freedom to move freely throughout the territory of India. ᱟᱫᱚ ᱟᱹᱰᱤ ᱫᱷᱟᱣ ᱠᱚ ᱢᱮᱱᱟ, ᱟᱞᱮ ᱟᱹᱛᱩ ᱫᱚ ᱯᱷᱟᱞᱱᱟ ᱟᱹᱛᱩ ᱨᱤᱱᱤᱡ ᱢᱟᱹᱡᱷᱤ ᱵᱟᱭ ᱦᱮᱡ ᱫᱟᱲᱮᱭᱟᱜᱼᱟ, ᱩᱱᱤ ᱵᱟᱭ ᱦᱮᱡ ᱫᱟᱲᱮᱭᱟᱜᱼᱟ, ᱪᱮ ᱮᱴᱟᱜ ᱫᱤᱠᱩ ᱯᱩᱥᱤ ᱠᱚ ᱵᱟᱠᱚ ᱦᱮᱡ ᱫᱟᱲᱮᱭᱟᱜᱼᱟ, ᱯᱩᱞᱤᱥ ᱯᱨᱚᱥᱟᱥᱚᱱ ᱵᱟᱠᱚ ᱦᱮᱡ ᱫᱟᱲᱮᱭᱟᱜᱼᱟ ᱟᱞᱮ ᱟᱹᱛᱩ᱾ ᱱᱚᱣᱟ ᱮᱠᱫᱚᱢ ᱜᱟᱞᱟᱛ ᱠᱚᱱᱥᱮᱯᱴ ᱠᱟᱱᱟ᱾ ᱢᱤᱫ ᱦᱚᱲ ᱵᱷᱟᱨᱚᱛ ᱨᱮᱱᱟᱜ ᱨᱟᱡᱽ ᱪᱷᱮᱛᱨᱚ ᱨᱮ अबाध रूप से संचरण करने का उसको अधिकार है। ᱡᱟᱦᱟᱸ ᱨᱮ ᱡᱟᱦᱟᱸ ᱡᱟᱦᱟᱸ ᱨᱮᱥᱴᱨᱤᱠᱥᱚᱱ ᱢᱮᱱᱟᱜᱼᱟ, ᱚᱱᱟ ᱨᱮᱱᱟᱜ ᱵᱷᱤᱱᱟᱹ ᱯᱨᱟᱣᱫᱷᱟᱱ ᱢᱮᱱᱟᱜᱼᱟ᱾ ᱞᱮᱠᱤᱱ ᱢᱚᱴᱟᱢᱩᱴᱤ ᱠᱟᱛᱷᱟ ᱫᱚ ᱢᱤᱫ ᱦᱚᱲ ᱜᱚᱴᱟ ᱵᱷᱟᱨᱚᱛ ᱨᱮ ᱫᱟᱬᱟ ᱫᱟᱲᱮᱭᱟᱜᱼᱟ ᱢᱮᱱᱛᱮ ᱱᱚᱣᱟ ᱟᱡᱟᱜ ᱚᱫᱷᱤᱠᱟᱨ ᱠᱟᱱ ᱛᱟᱭᱟ᱾ ᱚᱱᱠᱟᱜᱮ 19 ᱚᱝᱜᱚ ᱨᱮ ᱢᱮᱱᱟᱜᱼᱟ, ᱢᱤᱫ ᱦᱚᱲ ᱵᱷᱟᱨᱚᱛ ᱨᱮᱱᱟᱜ ᱨᱟᱡᱽ ᱪᱷᱮᱛᱨᱚ ᱨᱮ ᱡᱟᱦᱟᱸ ᱨᱮᱜᱮ ᱵᱟᱥᱟ ᱫᱟᱲᱮᱭᱟᱜᱼᱟ ᱢᱮᱱᱛᱮ ᱫᱚ᱾ ᱚᱱᱠᱟᱜᱮ 19(6) ᱨᱮ ᱢᱮᱱᱟᱜᱼᱟ, ᱢᱤᱫ ᱦᱚᱲ ᱟᱡᱟᱜ ᱟᱡᱤᱵᱤᱠᱟ ᱞᱟᱹᱜᱤᱫ ᱡᱟᱦᱟᱸ ᱨᱮᱜᱮ ᱵᱮᱯᱟᱨ ᱫᱟᱲᱮᱭᱟᱜᱼᱟᱭ, ᱵᱟᱹᱱᱤᱡ ᱫᱟᱲᱮᱭᱟᱜᱼᱟᱭ, ᱠᱟᱨᱵᱟᱨ ᱫᱟᱲᱮᱭᱟᱜᱼᱟᱭ᱾ ᱟᱫᱚ ᱱᱚᱣᱟ ᱫᱚ ᱟᱨᱴᱤᱠᱮᱞ 19 ᱨᱮ ᱱᱚᱣᱟ ᱡᱤᱱᱤᱥ ᱠᱚ ᱚᱞ ᱟᱠᱟᱱᱟ᱾ अभिव्यक्ति की स्वतंत्रता, वाक्य स्वतंत्रता, शांतिपूर्वक निरायुध सम्मेलन करने का, संगम या संघ बनाने का, भारत के राज्य क्षेत्र में अबाध संचरण करने का और भारत के राज्य क्षेत्र में किसी भी भाग में निवास करने का और भारत का राज्य क्षेत्र में कहीं भी कारोबार करने का किसी आदमी को फंडामेंटल राइट्स है। ᱱᱚᱰᱮ ᱟᱹᱰᱤ ᱜᱟᱱ ᱦᱚᱲ ᱠᱚ ᱠᱚᱱᱯᱷᱤᱭᱩᱡᱽ ᱟᱠᱟᱱᱟ ᱜᱷᱚ ᱟᱨ ᱚᱝᱜᱚ ᱨᱮ, ᱠᱷᱟᱥ ᱠᱟᱛᱮ ᱫᱚ किसी भी राज्य क्षेत्र में बस जाने का, ᱢᱚᱴᱟᱢᱩᱴᱤ ᱱᱤᱭᱟᱹ ᱠᱟᱛᱷᱟ ᱢᱮᱱ ᱠᱟᱛᱮ ᱱᱟᱜ ᱛᱮᱦᱮᱧᱟᱜ ᱞᱤᱧ ᱠᱟᱛᱷᱟ ᱞᱤᱧ ᱡᱤᱨᱟᱹᱣᱟ᱾ ᱡᱩᱫᱤ ᱨᱟᱡᱽᱡᱚ ᱥᱚᱨᱠᱟᱨᱮ ᱪᱟᱦᱟᱣᱟᱭ, ᱛᱚ ᱱᱚᱰᱮ ᱡᱟᱦᱟᱸ ᱢᱮᱱᱟᱜᱼᱟ, भारत के राज्य क्षेत्र में कहीं भी बस जाने का अधिकार है, लेकिन अगर राज्य सरकार ᱪᱟᱦᱟᱣᱟᱭ, ᱮᱱᱠᱷᱟᱱ ᱫᱚ साधारण जनता के हितों में या किसी अनुसूचित जनजाति के हितों के संरक्षण के लिए युक्तियुक्त निर्बंधन जहां तक कोई विद्यमान विधि अधिरोपित करती है, वहां तक उसके प्रवर्तन पर प्रभाव नहीं डालेगी। या निर्बंधन अधिरोपित करने वाली कोई विधि बनाने से राज्य को नियोगाधीन नहीं करेगी। ᱢᱚᱛᱞᱚᱵ, ᱨᱟᱡᱽᱡᱚ ᱥᱚᱨᱠᱟᱨ ᱡᱩᱫᱤ ᱪᱟᱦᱟᱣᱟ, ᱮᱱᱠᱷᱟᱱ ᱨᱮᱥᱴᱨᱤᱠᱥᱚᱱ ᱮ ᱞᱟᱜᱟᱣ ᱫᱟᱲᱮᱭᱟᱜᱼᱟ ᱥᱟᱫᱷᱟᱨᱚᱱ ᱡᱚᱱᱛᱟ ᱭᱟ ᱚᱱᱩᱥᱩᱪᱤᱛ ᱡᱚᱱᱡᱟᱛᱤ ᱠᱮ ᱦᱤᱛᱚ ᱠᱮ ᱞᱤᱭᱮ᱾ ᱟᱫᱚ ᱚᱠᱟ ᱦᱚᱸ ᱟᱵᱚ ᱟᱹᱛᱩ ᱵᱟᱠᱚ ᱦᱮᱡ ᱫᱟᱲᱮᱭᱟᱜᱼᱟ ᱥᱮ ᱟᱹᱫᱤᱵᱟᱹᱥᱤ ᱟᱹᱛᱩ ᱵᱟᱠᱚ ᱦᱮᱡ ᱫᱟᱲᱮᱭᱟᱜᱼᱟ, ᱱᱚᱣᱟ ᱠᱚᱱᱥᱮᱯᱴ ᱫᱚ ᱜᱟᱞᱟᱛ ᱜᱮᱭᱟ᱾ ᱞᱮᱠᱤᱱ ᱨᱟᱡᱽ ᱥᱚᱨᱠᱟᱨ ᱟᱜᱟᱨ ᱪᱟᱦᱮᱜᱟ ᱛᱚ ᱠᱟᱦᱤᱸ ᱵᱷᱤ ᱨᱮᱥᱴᱨᱤᱠᱥᱚᱱ ᱞᱟᱜᱟ ᱥᱟᱠᱛᱟ ᱦᱟᱭ, ᱱᱚᱣᱟ ᱢᱤᱫᱴᱤᱡ ᱠᱞᱚᱡᱽ ᱢᱮᱱᱟᱜᱼᱟ᱾ ᱟᱨ ᱱᱚᱰᱮ ᱦᱚᱲ ᱠᱚ ᱴᱷᱟᱠᱮᱫ ᱟᱠᱟᱱᱟ, ᱟᱨ ᱚᱱᱟ ᱠᱷᱟᱹᱛᱤᱨ ᱠᱚ ᱞᱟᱹᱭᱮᱜᱼᱟ ᱡᱮ ᱟᱞᱮᱭᱟᱜ ᱟᱹᱛᱩ ᱫᱚ ᱪᱤᱞᱤ ᱦᱚᱸ ᱵᱟᱠᱚ ᱦᱮᱡ ᱫᱟᱲᱮᱭᱟᱜᱼᱟ, ᱯᱩᱞᱤᱥ ᱯᱨᱚᱥᱟᱥᱚᱱ ᱦᱚᱸ ᱵᱟᱭ ᱦᱮᱡ ᱫᱟᱲᱮᱭᱟᱜᱼᱟ, ᱮᱴᱟᱜ ᱡᱟᱹᱛᱤ ᱦᱚᱸ ᱵᱟᱭ ᱦᱮᱡ ᱫᱟᱲᱮᱭᱟᱜᱼᱟ᱾ ᱢᱮᱱᱠᱷᱟᱱ ᱚᱱᱠᱟᱱ ᱠᱟᱛᱷᱟ ᱫᱚ ᱵᱟᱹᱱᱩᱜ ᱟᱱᱟ᱾ ᱡᱮᱛᱮ ᱦᱚᱲ ᱜᱚᱴᱟᱭ ᱫᱟᱬᱟ ᱫᱟᱲᱮᱭᱟᱜᱼᱟ, ᱞᱮᱠᱤᱱ ᱨᱟᱡᱽ ᱥᱚᱨᱠᱟᱨ ᱠᱮ ᱯᱟᱥ ᱯᱟᱣᱟᱨ ᱦᱟᱭ, ᱟᱜᱟᱨ ᱩᱱᱤ ᱪᱟᱦᱟᱣ ᱠᱷᱟᱱ ᱫᱚ ᱨᱮᱥᱴᱨᱤᱠᱥᱚᱱ ᱞᱟᱜᱟ ᱥᱟᱠᱛᱟ ᱦᱟᱭ ᱠᱩᱪ ᱦᱟᱫ ᱛᱟᱠ᱾ ᱚᱱᱟ ᱠᱟᱛᱷᱟ ᱚᱸᱰᱮ ᱚᱞ ᱢᱮᱱᱟᱜᱼᱟ᱾ ᱟᱫᱚ ᱟᱨᱴᱤᱠᱮᱞ 19 ᱨᱮᱫᱚ ᱱᱤᱱᱟᱹᱜ ᱜᱮᱭᱟ ᱠᱟᱛᱷᱟ᱾ ᱟᱨᱴᱤᱠᱮᱞ 20, 21, ᱞᱟᱹᱭᱟ ᱟᱨ ᱢᱤᱫ ᱫᱤᱱ ᱥᱚᱢᱚᱭ ᱧᱟᱢ ᱠᱟᱛᱮ ᱫᱚ᱾ ᱱᱤᱛᱚᱜ ᱥᱚᱢᱚᱭ ᱠᱷᱟᱴᱚ ᱜᱮᱭᱟ, ᱡᱟᱹᱥᱛᱤ ᱥᱚᱢᱚᱭ ᱵᱟᱹᱞᱤᱧ ᱦᱟᱛᱟᱣᱟ᱾ ᱛᱮᱦᱮᱧ ᱞᱟᱹᱜᱤᱫ ᱫᱚ ᱱᱤᱱᱟᱹᱜ ᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱥᱟᱱᱟᱢ ᱠᱚ ᱫᱚᱦᱲᱟ ᱛᱮ ᱜᱩᱱᱢᱟᱱ ᱢᱟᱱᱚᱛ ᱡᱚᱦᱟᱨ᱾ ᱢᱟ ᱜᱚᱢᱠᱮ ᱠᱚ ᱛᱟᱵᱚ ᱠᱟᱛᱷᱟ ᱠᱚ ᱟᱨ ᱵᱤᱪᱟᱹᱨ ᱠᱚ ᱫᱚᱦᱚᱭ ᱢᱟ᱾ ᱚᱱᱟ ᱞᱟᱹᱜᱤᱫ ᱜᱮ ᱟᱹᱞᱤᱧ ᱟᱨᱴᱤᱠᱮᱞᱥ ᱡᱮᱛᱮ ᱯᱷᱟᱱᱰᱟᱢᱮᱱᱴᱟᱞ ᱪᱮᱯᱴᱟᱨ ᱨᱮᱱᱟᱜ ᱵᱟᱹᱞᱤᱧ ᱯᱟᱲᱦᱟᱣ ᱢᱩᱪᱟᱹᱫ ᱟᱫ ᱵᱚᱱᱟ᱾ ᱟᱹᱰᱤᱜᱟᱱ ᱦᱚᱲ ᱵᱚ ᱡᱩᱲᱟᱹᱭ ᱟᱠᱟᱱᱟ, ᱟᱯᱟᱱ ᱟᱹᱯᱤᱱᱟᱜ ᱠᱟᱛᱷᱟ ᱠᱚ ᱛᱟᱵᱚ ᱵᱚ ᱫᱚᱦᱚᱭ ᱢᱟ, ᱵᱤᱪᱟᱹᱨ ᱠᱚ ᱪᱮ ᱥᱳᱥᱟᱞ ᱢᱤᱰᱤᱭᱟ ᱠᱚᱨᱮ ᱪᱮᱫ ᱠᱚ ᱪᱟᱞᱟᱜ ᱠᱟᱱ ᱛᱟᱵᱚᱱᱟ᱾ ᱜᱚᱢᱠᱮ ᱠᱚ, ᱱᱚᱣᱟ ᱡᱩᱢ ᱛᱟᱵᱚ ᱟᱹᱰᱤ ᱤᱢᱯᱚᱨᱴᱮᱱᱴ ᱡᱩᱢ ᱠᱟᱱᱟ᱾ ᱯᱩᱭᱥᱟᱹ ᱮᱢ ᱠᱟᱛᱮ ᱱᱚᱣᱟ ᱡᱩᱢ ᱵᱚ ᱪᱟᱹᱞᱩᱭᱮᱫᱼᱟ ᱵᱚ᱾ ᱡᱟᱦᱟᱱᱟᱜ ᱜᱮ ᱠᱟᱛᱷᱟ ᱠᱚ ᱫᱚᱦᱚᱭ ᱨᱮᱱᱟᱜ ᱵᱚ ᱪᱮᱥᱴᱟᱭ ᱢᱟ, ᱱᱚᱝᱠᱟ ᱠᱷᱟᱹᱞᱤ ᱛᱟᱵᱚ ᱟᱞᱚ ᱪᱟᱞᱟᱜ ᱢᱟ᱾ ᱥᱟᱦᱮᱵᱽ ᱛᱤᱠᱤᱱ ᱦᱚᱞᱟ ᱟᱵᱚᱣᱟᱜ ᱵᱤᱪᱟᱹᱨ ᱥᱟᱢᱟᱝ ᱠᱤᱱ ᱫᱚᱦᱚᱣᱟᱫ ᱵᱚᱱ ᱛᱟᱦᱮᱸ ᱫᱚ ᱢᱤᱫᱴᱤᱡ ᱱᱟᱣᱟ ᱨᱚᱬᱱᱤᱛᱤ ᱞᱮᱠᱟᱛᱮ, ᱡᱟᱦᱟᱸ ᱨᱮ ᱡᱟᱭᱨᱟᱢ ᱢᱟᱦᱟᱛᱚ ᱵᱚ ᱥᱟᱯᱳᱨᱴᱮᱭᱟ, ᱩᱱᱤᱭᱟᱜ ᱤᱭᱟᱹ, ᱪᱮ ᱩᱱᱤ ᱟᱜᱽᱞᱟ ᱢᱩᱠᱷᱭᱚᱢᱚᱱᱛᱨᱤ ᱞᱮᱠᱟ ᱵᱚ ᱯᱨᱚᱡᱮᱠᱴᱮᱭᱟ ᱢᱮᱱᱛᱮ ᱫᱚ᱾ ᱟᱨ ᱩᱱᱤᱭᱟᱜ ᱥᱟᱯᱳᱨᱴ, ᱩᱱᱠᱩ ᱜᱨᱩᱯ ᱱᱟᱝ ᱥᱟᱯᱳᱨᱴ ᱦᱟᱛᱟᱣ ᱠᱟᱛᱮ ᱟᱵᱚ ᱥᱟᱨᱱᱟ ᱫᱷᱚᱨᱚᱢ ᱪᱮ ᱥᱟᱱᱛᱟᱞᱤ ᱨᱟᱡᱽ ᱵᱷᱟᱥᱟ ᱨᱮᱭᱟᱜ ᱠᱟᱛᱷᱟ ᱵᱚ ᱫᱚᱦᱚᱭᱟ᱾ ᱱᱚᱣᱟ ᱪᱮᱛᱟᱱ ᱨᱮ ᱟᱵᱚ ᱠᱟᱛᱷᱟ ᱫᱚᱦᱚᱭ ᱢᱮᱛᱟᱫ ᱵᱚᱱ ᱛᱟᱦᱮᱸᱫ, ᱚᱱᱟ ᱠᱚᱨᱮ ᱦᱚᱸ ᱵᱚ ᱫᱚᱦᱚ ᱫᱟᱲᱮᱭᱟᱜᱼᱟ ᱵᱚ᱾ ᱦᱚᱞᱟ ᱢᱤᱫ ᱵᱟᱨ ᱦᱚᱲ ᱚᱱᱟ ᱪᱮᱛᱟᱱ ᱨᱮ ᱠᱟᱛᱷᱟ ᱠᱚ ᱫᱚᱦᱚ ᱠᱮᱜᱼᱟ ᱠᱚ᱾ ᱚᱱᱟ ᱥᱟᱶᱛᱮ ᱫᱚᱨᱠᱩᱴᱤᱭᱟᱹ ᱨᱮᱱᱟᱜ ᱦᱚᱸ ᱢᱤᱫᱴᱤᱡ ᱛᱟᱵᱚ ᱟᱯᱰᱮᱴ ᱵᱟᱝ ᱵᱟᱰᱟᱭ ᱠᱟᱱᱟ, ᱚᱱᱟ ᱦᱚᱸ ᱢᱤᱫᱴᱤᱡ ᱥᱚᱢᱟᱡᱽ ᱨᱮ ᱟᱹᱰᱤ ᱢᱟᱨᱟᱝ ᱪᱮᱞᱮᱧᱡᱤᱝ ᱠᱟᱱ ᱛᱟᱵᱚᱱᱟ᱾ ᱚᱯᱳᱡᱤᱥᱚᱱ ᱯᱟᱨᱴᱤ ᱠᱚ ᱩᱱᱠᱩ ᱦᱚᱸ ᱢᱤᱫᱴᱤᱡ ᱰᱮᱯᱩᱴᱮᱥᱚᱱ ᱠᱚ ᱮᱢ ᱞᱮᱜᱼᱟ ᱡᱮ ᱠᱟᱞᱮᱠᱴᱚᱨ ᱚᱯᱷᱤᱥ ᱥᱮᱱ ᱪᱟᱞᱟᱣ ᱠᱟᱛᱮ ᱫᱚ ᱡᱮ ᱥᱮᱸᱜᱮᱞ ᱚᱵᱷᱤᱭᱟᱱ ᱫᱚ ᱟᱞᱚᱭ ᱵᱟᱲᱟᱝ ᱡᱷᱤᱞ ᱦᱚᱨ ᱠᱚᱢᱟ ᱢᱮᱱᱛᱮ ᱫᱚ, ᱛᱟᱦᱞᱮ ᱵᱟᱠᱷᱟᱱ ᱫᱟᱝᱜᱟ ᱯᱷᱟᱥᱟᱫ ᱦᱩᱭᱩᱜᱼᱟ ᱢᱮᱱᱛᱮ ᱫᱚ᱾ ᱟᱫᱚ ᱩᱱᱠᱩ ᱢᱤᱰᱤᱭᱟ ᱠᱚᱨᱮ ᱦᱚᱸᱠᱚ ᱢᱟᱱᱮ ᱠᱟᱹᱱᱩᱱ ᱱᱤᱡᱮ ᱦᱟᱛ ᱨᱮ ᱦᱟᱛᱟᱣ ᱨᱮᱭᱟᱜ ᱠᱟᱛᱷᱟ ᱠᱚ ᱫᱚᱦᱚᱭᱮᱫᱼᱟ ᱠᱚ᱾ ᱟᱫᱚ ᱱᱚᱝᱠᱟ ᱟᱵᱚ ᱥᱚᱢᱟᱡᱽ ᱨᱮ ᱢᱮᱱᱟᱜ ᱠᱚᱣᱟ ᱡᱟᱦᱟᱸ ᱠᱤ ᱟᱭᱤᱱ ᱠᱟᱹᱱᱩᱱ ᱵᱟᱠᱚ ᱵᱟᱛᱟᱣᱟ, ᱥᱳᱥᱟᱞ ᱢᱤᱰᱤᱭᱟ ᱨᱮᱦᱚᱸ ᱳᱯᱮᱱᱞᱤ ᱚᱱᱟ ᱡᱤᱱᱤᱥ ᱠᱚ ᱞᱟᱹᱭᱮᱫᱼᱟ ᱠᱚ᱾ ᱟᱫᱚ ᱚᱱᱟ ᱡᱤᱱᱤᱥ ᱠᱚ ᱟᱵᱚ ᱴᱮᱠᱮᱞ ᱦᱩᱭ ᱟᱵᱚᱱᱟ, ᱚᱱᱟ ᱞᱟᱹᱜᱤᱫ ᱡᱩᱢᱤᱫ ᱦᱚᱸ ᱫᱚᱨᱠᱟᱨ, ᱟᱵᱚ ᱨᱚᱬᱱᱤᱛᱤ ᱠᱮ ᱛᱚᱦᱚᱛ ᱠᱟᱹᱢᱤ ᱫᱚᱨᱠᱟᱨ᱾ ᱚᱸᱰᱮᱱᱤᱡ ᱡᱟᱦᱟᱸᱭ ᱯᱤᱲᱤᱛ ᱯᱚᱨᱤᱵᱟᱨ ᱢᱮᱱᱟᱭᱟ ᱩᱱᱤᱭᱟᱜ ᱨᱤᱴ ᱫᱟᱹᱠᱷᱤᱞ ᱨᱮᱭᱟᱜ ᱠᱟᱛᱷᱟ, ᱚᱱᱟ ᱦᱚᱸ ᱛᱤᱱᱟᱹᱜ ᱡᱷᱟᱹᱞ ᱪᱟᱞᱟᱣ ᱟᱠᱟᱱᱟ ᱟᱯᱰᱮᱴ ᱵᱟᱹᱱᱩᱜ ᱛᱟᱵᱚᱱᱟ᱾ ᱟᱫᱚ ᱚᱱᱠᱟᱱᱟᱜ ᱥᱚᱢᱟᱡᱽ ᱨᱮ ᱛᱟᱵᱚ ᱪᱟᱞᱟᱜ ᱠᱟᱱᱟ, ᱚᱱᱟ ᱠᱚᱦᱚᱸ ᱟᱵᱚ ᱴᱮᱠᱮᱞ ᱦᱩᱭ ᱟᱵᱚᱱᱟ᱾ ᱟᱨ ᱥᱟᱶᱛᱮ ᱨᱟᱡᱽᱱᱤᱛᱤᱠ ᱨᱩᱯ ᱛᱮ ᱡᱟᱦᱟᱸ ᱛᱤᱱᱟᱹᱜ ᱚᱫᱷᱤᱠᱟᱨ ᱢᱮᱱᱟᱜᱼᱟ, ᱨᱟᱡᱽᱵᱷᱟᱥᱟ ᱥᱮ ᱫᱷᱚᱨᱚᱢ ᱨᱮᱱᱟᱜ ᱠᱳᱰ, ᱠᱚᱞᱚᱢ ᱠᱳᱰ, ᱚᱱᱟ ᱠᱚ ᱦᱟᱛᱟᱣ ᱞᱟᱹᱜᱤᱫ ᱦᱚᱸ ᱡᱩᱢᱤᱫᱚᱜ ᱦᱩᱭ ᱟᱵᱚᱱᱟ᱾ ᱢᱟ ᱢᱤᱢᱤᱫᱴᱮᱱ ᱛᱮ ᱠᱟᱛᱷᱟ ᱠᱚ ᱫᱚᱦᱚᱭ ᱢᱟ, ᱡᱩᱢ ᱨᱮᱱᱟᱜ ᱥᱚᱢᱚᱭ ᱦᱚᱸ ᱪᱟᱞᱟᱣ ᱤᱫᱤᱜ ᱠᱟᱱ ᱛᱟᱵᱚᱱᱟ᱾ ᱦᱟᱨᱤ ᱢᱩᱨᱢᱩ ᱥᱟᱦᱮᱵᱽ ᱟᱨᱢᱤ ᱰᱟᱢ ᱥᱟᱞᱟᱜᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱥᱮᱸᱜᱮᱞ ᱡᱚᱦᱟᱨ᱾ ᱛᱮᱦᱮᱧ ᱟᱫᱚ ᱟᱹᱞᱤᱧ ᱟᱹᱛᱩ ᱫᱤᱥᱚᱢ ᱞᱤᱧ ᱪᱟᱞᱟᱣ ᱞᱮᱱᱟ᱾ ᱟᱫᱚ ᱚᱱᱛᱮ ᱨᱮ ᱧᱟᱯᱟᱢ ᱦᱩᱭᱱᱟ ᱜᱚᱢᱠᱮ ᱥᱚᱸᱜᱮ, ᱚᱸᱰᱮ ᱞᱤᱧ ᱜᱟᱯᱟᱞᱢᱟᱨᱟᱣ ᱮᱱᱟ᱾ ᱜᱟᱯᱟᱞᱢᱟᱨᱟᱣ ᱛᱮ ᱚᱱᱟ ᱟᱞᱮ ᱦᱚᱵᱤᱵᱽᱯᱩᱨ ᱵᱞᱚᱠ ᱥᱛᱚᱨ ᱨᱮᱱᱟᱜ ᱡᱟᱦᱟᱸ ᱛᱤᱱᱟᱹᱜ ᱠᱟᱹᱢᱤ ᱠᱚ, ᱚᱱᱟ ᱠᱚ ᱠᱷᱚᱡᱽ ᱠᱷᱚᱵᱚᱨ ᱞᱤᱧ ᱦᱟᱛᱟᱣ ᱠᱮᱫᱟ᱾ ᱟᱫᱚ ᱱᱚᱣᱟ ᱠᱤᱱ ᱞᱟᱹᱭ ᱠᱮᱫᱟ ᱡᱮ ᱵᱟᱨᱭᱟ ᱟᱛᱳ ᱨᱮᱱᱟᱜ ᱚᱸᱰᱮ ᱡᱳᱜᱟᱡᱳᱜᱽ ᱦᱩᱭ ᱠᱟᱱᱟ᱾ ᱟᱨᱦᱚᱸ ᱟᱹᱞᱤᱧ ᱦᱚᱸᱞᱤᱧ ᱢᱮᱛᱟ ᱫᱮᱭᱟ ᱡᱮ ᱱᱩᱭ ᱯᱨᱳᱜᱨᱟᱢ ᱦᱩᱭᱩᱜ ᱠᱟᱱᱟ, ᱟᱹᱞᱤᱧ ᱦᱚᱸᱞᱤᱧ ᱜᱚᱲᱚ ᱟᱹᱞᱤᱧ ᱪᱟᱞᱟᱜᱼᱟ ᱱᱚᱣᱟ ᱨᱚᱵᱤᱵᱟᱨ ᱦᱤᱞᱳᱜ ᱫᱚ, ᱥᱟᱱᱰᱮ ᱫᱚ᱾ ᱟᱫᱚ ᱚᱱᱠᱟ ᱞᱮᱠᱟᱞᱤᱧ ᱜᱟᱞᱢᱟᱨᱟᱣ ᱠᱮᱫᱟ᱾ ᱟᱨ ᱢᱤᱫ ᱦᱚᱲ ᱞᱤᱧ ᱧᱟᱢ ᱠᱮᱫᱮᱭᱟ, ᱩᱱᱤ ᱥᱚᱸᱜᱮ ᱦᱚᱸ ᱦᱩᱭᱱᱟ ᱡᱮ ᱱᱚᱜᱼᱚᱭ ᱢᱟᱱᱮ ᱠᱟᱪᱷᱟ ᱠᱟᱪᱷᱤ ᱦᱩᱭ ᱞᱮᱱᱠᱷᱟᱡ ᱟᱹᱞᱤᱧ ᱦᱚᱸ ᱚᱱᱟ ᱨᱚᱵᱤᱵᱟᱨ ᱫᱤᱱ ᱨᱮᱞᱤᱧ ᱜᱚᱲᱚ ᱫᱟᱲᱮ ᱠᱚᱣᱟ᱾ ᱟᱨ ᱦᱚᱵᱤᱵᱽᱯᱩᱨ ᱵᱞᱚᱠ ᱥᱛᱚᱨ ᱨᱮ ᱡᱟᱦᱟᱸ ᱛᱤᱱᱟᱹᱜ ᱠᱮᱯᱴᱮᱱ ᱛᱮᱭᱟᱨ ᱦᱩᱭ ᱠᱟᱱᱟ, ᱢᱟᱱᱮ ᱠᱟᱛᱷᱟ ᱛᱮᱫᱚ ᱯᱩᱨᱟᱹᱣ ᱦᱩᱭ ᱠᱟᱱᱟ, ᱠᱟᱹᱢᱤ ᱫᱚ ᱚᱱᱟ ᱫᱷᱟᱨᱮ ᱫᱚ ᱵᱟᱭ ᱦᱩᱭᱩᱜ ᱠᱟᱱᱟ᱾ ᱛᱚᱵᱮ ᱱᱚᱣᱟ ᱨᱮᱣᱟᱡᱽ ᱢᱮᱱᱟᱜᱼᱟ ᱥᱮᱸᱜᱮᱞ ᱚᱵᱷᱤᱡᱟᱱ, ᱢᱟᱱᱮ ᱡᱚᱛᱚ ᱚᱧᱪᱚᱞ, 11ᱴᱤ ᱚᱧᱪᱚᱞ ᱢᱮᱱᱟᱜᱼᱟ, 11ᱴᱤ ᱚᱧᱪᱚᱞ ᱜᱮ ᱢᱟᱱᱮ ᱡᱳᱜᱟᱡᱳᱜᱽ ᱫᱚ ᱢᱮᱱᱟᱜᱼᱟ ᱱᱤᱭᱟᱹ ᱫᱷᱟᱨᱟ᱾ ᱟᱨ ᱱᱤᱛᱚᱜ ᱱᱚᱜᱼᱚᱭ ᱦᱚᱞᱟ ᱜᱚᱢᱠᱮ ᱵᱤᱪᱟᱹᱨ ᱮ ᱮᱢ ᱞᱮᱫᱟ, ᱚᱱᱟ ᱠᱚᱦᱚᱸ ᱞᱤᱧ ᱜᱟᱯᱟᱞᱢᱟᱨᱟᱣ ᱮᱱᱟ᱾ ᱟᱫᱚ ᱚᱱᱟ ᱠᱚ ᱜᱟᱯᱟᱞᱢᱟᱨᱟᱣ ᱠᱟᱛᱮ ᱟᱨᱦᱚᱸ ᱠᱤᱱ ᱢᱮᱱ ᱠᱮᱫᱟ, ᱴᱷᱤᱠ ᱜᱮᱭᱟ, ᱚᱱᱟ ᱠᱚ ᱛᱚᱞᱟᱥ ᱵᱚᱱ ᱛᱟᱦᱮᱱᱟ ᱟᱨ ᱵᱤᱪᱟᱹᱨ ᱦᱚᱸᱵᱚᱱ ᱡᱟᱛᱮ ᱵᱚᱱ ᱧᱟᱢ, ᱱᱚᱣᱟ ᱪᱮᱫ ᱞᱮᱠᱟᱨᱮ ᱟᱵᱚ ᱵᱚᱱ ᱜᱟᱱ ᱠᱮᱭᱟ ᱱᱚᱣᱟ ᱠᱚ᱾ ᱟᱨ ᱱᱤᱛᱚᱜ ᱡᱟᱦᱟᱸ ᱛᱤᱱᱟᱹᱜ ᱟᱞᱮ ᱢᱟᱞᱫᱟ ᱡᱳᱱ ᱨᱮ ᱠᱟᱹᱢᱤ ᱦᱚᱨᱟ ᱪᱟᱞᱟᱜ ᱠᱟᱱᱟ, ᱢᱟᱱᱮ ᱴᱷᱤᱠ ᱴᱷᱟᱠ ᱜᱮ, ᱞᱟᱦᱟᱛᱮ ᱡᱮᱢᱚᱱ ᱢᱟᱱᱮ ᱡᱟᱹᱥᱛᱤ ᱡᱳᱜᱟᱡᱳᱜᱽ ᱦᱩᱭ ᱠᱟᱱ ᱛᱟᱦᱮᱱᱟ, ᱚᱱᱟ ᱫᱚ ᱠᱚᱢ ᱫᱷᱟᱨᱟ ᱜᱮ᱾ ᱞᱮᱠᱤᱱ ᱱᱚᱣᱟ ᱦᱚᱸ ᱪᱚᱨᱪᱟᱜ ᱠᱟᱱᱟ ᱡᱮ ᱟᱵᱚ ᱦᱚᱸ ᱵᱞᱚᱠ ᱥᱛᱚᱨ ᱨᱮ ᱥᱮ ᱡᱮᱞᱟ ᱥᱛᱚᱨ ᱨᱮ ᱟᱵᱚ ᱱᱚᱣᱟ ᱠᱚᱱᱯᱷᱟᱨᱮᱱᱥ ᱞᱮᱠᱟ ᱠᱟᱹᱢᱤ ᱵᱚᱱ ᱦᱩᱭ ᱫᱟᱲᱮ ᱠᱮᱭᱟ, ᱵᱷᱟᱜᱮ ᱦᱩᱭ ᱠᱚᱜᱼᱟ ᱱᱤᱭᱟᱹ᱾ ᱟᱨ ᱟᱵᱚᱣᱟᱜ ᱢᱩᱫᱽᱫᱟ ᱡᱟᱦᱟᱸ ᱛᱤᱱᱟᱹᱜ ᱢᱮᱱᱟᱜᱼᱟ, ᱱᱚᱜᱼᱚᱭ ᱦᱚᱞᱟ ᱜᱚᱢᱠᱮᱭ ᱢᱮᱱ ᱠᱮᱫ ᱞᱮᱠᱟ, ᱥᱟᱨᱱᱟ ᱫᱷᱚᱨᱚᱢ, ᱨᱟᱡᱽ ᱵᱷᱟᱥᱟ, ᱢᱟᱨᱟᱝ ᱵᱩᱨᱩ ᱵᱷᱟᱯᱚᱥ, ᱱᱚᱣᱟ ᱞᱟᱹᱜᱤᱫ ᱛᱮᱢᱟ ᱟᱵᱚᱨᱮᱱ ᱵᱤᱪᱟᱹᱨ ᱪᱟᱞᱟᱜ ᱠᱟᱱ ᱜᱮᱭᱟ᱾ ᱛᱚ ᱚᱱᱟ ᱢᱟ ᱦᱟᱭ ᱠᱳᱨᱴ ᱫᱷᱟᱹᱵᱤᱡ ᱢᱟᱱᱮ ᱠᱟᱛᱷᱟ ᱪᱟᱞᱟᱜ ᱠᱟᱱ ᱛᱟᱦᱮᱱᱟ᱾ ᱟᱫᱚ ᱚᱱᱟᱛᱮ ᱱᱚᱰᱮ ᱠᱟᱜᱚᱡᱽ ᱠᱚᱞᱚᱢ ᱛᱮᱠᱚ ᱯᱩᱨᱟᱹᱣ ᱠᱟᱜᱼᱟ᱾ ᱚᱱᱟ ᱫᱚ ᱵᱮᱥ ᱵᱤᱪᱟᱹᱨ ᱠᱟᱱ ᱜᱮᱭᱟ᱾ ᱟᱨ ᱱᱚᱜᱼᱚᱭ ᱜᱚᱢᱠᱮᱭᱟᱜ ᱵᱤᱪᱟᱹᱨ ᱦᱚᱸᱵᱚᱱ ᱧᱮᱞ ᱧᱟᱢ ᱠᱮᱫᱟ ᱱᱚᱣᱟ ᱦᱳᱣᱟᱴᱥᱮᱯ, ᱯᱷᱮᱥᱵᱩᱠ ᱠᱚᱨᱮ, ᱡᱟᱦᱟᱸ 23 ᱛᱟᱹᱨᱤᱠᱷ ᱨᱮᱱᱟᱜ ᱡᱟᱦᱟᱸ ᱯᱷᱚᱭᱥᱞᱟ ᱠᱚ ᱮᱢ ᱠᱟᱜᱼᱟ᱾ ᱛᱚ ᱚᱱᱟ ᱨᱮᱫᱚ ᱟᱹᱰᱤ ᱢᱟᱨᱟᱝ ᱡᱤᱛᱠᱟᱹᱨ ᱦᱩᱭ ᱠᱟᱱᱟ, ᱠᱟᱨᱚᱱ ᱟᱵᱚᱨᱮᱱ ᱢᱟᱨᱮ ᱩᱭᱦᱟᱹᱨ ᱢᱟᱨᱮ ᱰᱟᱦᱟᱨ ᱨᱮ ᱱᱚᱣᱟ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ ᱛᱟᱦᱮᱸ ᱠᱟᱱᱟ, ᱱᱩᱠᱩ ᱫᱚ ᱚᱱᱟ ᱱᱤᱢ ᱰᱷᱟᱹᱨᱣᱟᱹᱜ ᱟᱨ ᱯᱟᱲ ᱜᱮᱠᱚ ᱵᱟᱲᱟᱭᱟ᱾ ᱞᱮᱠᱤᱱ ᱥᱟᱝᱵᱤᱫᱷᱟᱱᱤᱠ ᱡᱚᱛᱚ ᱦᱚᱲᱟᱜ ᱚᱫᱷᱤᱠᱟᱨ ᱢᱮᱱᱟᱜᱼᱟ, ᱚᱱᱟ ᱫᱚ ᱱᱩᱠᱩ ᱵᱟᱠᱚ ᱟᱯᱱᱟᱨ ᱮᱫᱟ᱾ ᱟᱫᱚ ᱱᱤᱛᱚᱜ ᱱᱚᱜᱼᱚᱭ ᱯᱷᱚᱭᱥᱞᱟ ᱦᱮᱡ ᱮᱱᱟ, ᱱᱚᱣᱟ ᱟᱵᱚ ᱞᱟᱜᱟᱛᱟᱨ ᱜᱮ ᱱᱚᱣᱟ ᱵᱤᱪᱟᱹᱨ ᱟᱹᱛᱩ ᱫᱤᱥᱚᱢ ᱦᱚᱲ ᱵᱚᱱ ᱵᱟᱰᱟᱭ ᱦᱚᱪᱚ ᱠᱚᱣᱟ᱾ ᱟᱨ ᱚᱱᱠᱟ ᱞᱮᱠᱟᱛᱮ ᱱᱩᱠᱩ ᱢᱟᱨᱮ ᱩᱭᱦᱟᱹᱨ ᱢᱟᱨᱮ ᱰᱟᱦᱟᱨ ᱨᱮᱱ ᱡᱟᱦᱟᱸ ᱛᱤᱱᱟᱹᱜ ᱢᱟᱹᱡᱷᱤ ᱯᱟᱨᱟᱱᱤᱠ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱱᱩᱠᱩ ᱦᱚᱸᱠᱚ ᱵᱩᱡᱷᱟᱹᱣ ᱧᱟᱢ ᱞᱮᱠᱷᱟᱡ ᱵᱩᱡᱷᱟᱹᱣ ᱦᱩᱭᱩᱜ ᱛᱟᱠᱚᱣᱟ᱾ ᱟᱨ ᱵᱚᱫᱚᱞ ᱫᱚ ᱢᱟᱱᱮ ᱢᱚᱛ ᱫᱚ ᱯᱚᱨᱤᱵᱚᱨᱛᱚᱱ ᱡᱟᱹᱨᱩᱲ ᱜᱮᱭᱟ᱾ ᱟᱨ ᱱᱟᱦᱟᱜ ᱡᱩᱜᱽ ᱡᱟᱦᱟᱸ ᱛᱤᱱᱟᱹᱜ ᱪᱟᱞᱟᱜ ᱠᱟᱱᱟ, ᱱᱚᱜᱼᱚᱭ ᱛᱟᱞᱢᱮᱞ ᱠᱟᱛᱮ ᱜᱮ ᱪᱟᱞᱟᱜ ᱫᱚᱨᱠᱟᱨ᱾ ᱟᱨ ᱵᱟᱠᱷᱟᱡ ᱟᱵᱚ ᱢᱟ ᱱᱚᱜᱼᱚᱭ ᱨᱩᱲᱤ ᱯᱨᱚᱛᱷᱟ ᱨᱮᱜᱮ ᱢᱮᱱᱟᱜ ᱵᱚᱱᱟ᱾ ᱱᱤᱛᱚᱜ ᱫᱷᱟᱹᱵᱤᱡ ᱦᱚᱸ ᱟᱵᱚᱨᱮᱱ ᱠᱩᱲᱤ ᱠᱚ ᱥᱮ ᱜᱚᱜᱚ ᱠᱚ ᱱᱩᱠᱩ ᱢᱟᱱᱮ ᱚᱫᱷᱤᱠᱟᱨ ᱧᱟᱢ ᱞᱮᱠᱟᱛᱮ ᱡᱟᱦᱟᱸ ᱛᱤᱱᱟᱹᱜ ᱫᱚᱨᱠᱟᱨ ᱚᱱᱟ ᱵᱟᱭ ᱦᱩᱭᱩᱜ ᱠᱟᱱᱟ᱾ ᱟᱫᱚ ᱴᱷᱤᱠ ᱜᱮᱭᱟ, ᱟᱵᱚ ᱱᱚᱜᱼᱚᱭ ᱥᱮᱸᱜᱮᱞ ᱡᱩᱢ ᱨᱮᱦᱚᱸ ᱡᱟᱦᱟᱸ ᱛᱤᱱᱟᱹᱜ ᱵᱚᱱ ᱡᱚᱯᱲᱟᱜ ᱠᱟᱱ ᱜᱮᱭᱟ, ᱟᱫᱚ ᱟᱹᱛᱩ ᱫᱤᱥᱚᱢ ᱨᱮ ᱡᱟᱦᱟᱸ ᱞᱮᱠᱟ ᱠᱚᱢ ᱵᱮᱥᱤ ᱵᱚᱱ ᱠᱟᱹᱢᱤ ᱠᱟᱱ ᱨᱮᱦᱚᱸ, ᱚᱱᱟ ᱡᱩᱫᱤ ᱱᱚᱰᱮ ᱵᱚᱱ ᱞᱟᱹᱭ ᱯᱚᱥᱟᱜ ᱠᱮᱭᱟ, ᱛᱟᱦᱚᱞᱮ ᱟᱵᱚ ᱡᱟᱦᱟᱸ ᱛᱤᱱᱟᱹᱜ ᱠᱮᱯᱴᱮᱱ ᱠᱚ ᱥᱮ ᱱᱚᱝᱠᱟᱱ ᱥᱮᱸᱜᱮᱞ ᱠᱟᱹᱢᱤ ᱠᱚ ᱢᱮᱱᱟᱜ ᱠᱚᱣᱟ, ᱥᱮ ᱟᱵᱚᱣᱟᱜ ᱱᱚᱜᱼᱚᱭ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱵᱤᱪᱟᱹᱨ ᱡᱟᱛᱮ ᱞᱟᱜᱟᱛᱟᱨ ᱜᱮ ᱟᱵᱚ ᱟᱛᱳ ᱥᱚᱢᱟᱡᱽ ᱨᱮᱱ ᱦᱚᱲ ᱥᱮ ᱵᱩᱫᱽᱫᱷᱤᱡᱤᱵᱤ ᱠᱚ, ᱪᱟᱹᱠᱨᱤ ᱡᱤᱵᱤ ᱠᱚ ᱱᱚᱣᱟ ᱵᱚᱱ ᱮᱢ ᱫᱟᱲᱮᱭᱟᱠᱚᱣᱟ᱾ ᱱᱚᱣᱟ ᱫᱚ ᱟᱹᱰᱤ ᱢᱟᱨᱟᱝ ᱢᱟᱱᱮ ᱱᱟᱦᱟᱜ ᱡᱩᱜᱽ ᱨᱮᱫᱚ ᱫᱚᱨᱠᱟᱨᱚᱜ ᱠᱟᱱᱟ ᱥᱮ ᱟᱵᱚᱣᱟᱜ ᱞᱟᱹᱠᱛᱤ ᱢᱮᱱᱟᱜᱼᱟ᱾ ᱡᱮᱭᱥᱮ ᱡᱚᱛᱚ ᱫᱤᱱ ᱯᱚᱨᱡᱚᱱᱛᱚ ᱟᱵᱚ ᱥᱟᱨᱱᱟ ᱫᱷᱚᱨᱚᱢ ᱠᱳᱰ ᱵᱟᱵᱚᱱ ᱧᱟᱢᱟ, ᱨᱟᱡᱽ ᱵᱷᱟᱥᱟ ᱵᱟᱵᱚᱱ ᱧᱟᱢᱟ, ᱟᱵᱚ ᱴᱷᱮᱱ ᱫᱚ ᱵᱤᱠᱟᱥ ᱵᱟᱭ ᱦᱩᱭ ᱫᱟᱲᱮᱭᱟᱜᱼᱟ ᱚᱱᱠᱟ᱾ ᱟᱫᱚ ᱴᱷᱤᱠ ᱜᱮᱭᱟ, ᱟᱹᱞᱤᱧ ᱨᱤᱯᱳᱨᱴ ᱟᱨ ᱵᱤᱪᱟᱹᱨ ᱞᱮᱠᱟ ᱛᱮᱞᱤᱧ ᱞᱟᱹᱭ ᱵᱟᱲᱟ ᱠᱮᱫᱟ᱾ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ᱾ ᱟᱨ ᱱᱚᱜᱼᱚᱭ ᱥᱚᱝᱵᱤᱫᱷᱟᱱ ᱨᱮᱱᱟᱜ ᱠᱟᱛᱷᱟ ᱦᱚᱸ ᱚᱱᱟ ᱵᱤᱪᱟᱹᱨ ᱨᱮ ᱞᱟᱹᱭ ᱟᱵᱚᱱᱟ, ᱟᱹᱰᱤ ᱜᱟᱱ ᱦᱚᱠ ᱟᱹᱭᱫᱟᱹᱨ ᱠᱚ ᱢᱮᱱᱟᱜᱼᱟ᱾ ᱛᱚ ᱱᱚᱣᱟ ᱫᱚ ᱟᱹᱰᱤ ᱵᱮᱥ ᱠᱟᱛᱷᱟ, ᱟᱹᱰᱤ ᱵᱮᱥ ᱪᱚᱨᱪᱟ᱾ ᱛᱚ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱵᱟᱹᱵᱩ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ, ᱟᱹᱠᱤᱱᱟᱜ ᱠᱟᱛᱷᱟ ᱠᱤᱱ ᱫᱚᱦᱚᱣᱟᱫ ᱵᱚᱱᱟ, ᱵᱤᱪᱟᱹᱨ ᱠᱚ ᱥᱟᱶᱛᱮ ᱨᱤᱯᱳᱨᱴ ᱠᱚ᱾ ᱢᱟ ᱚᱱᱠᱟ ᱜᱮ ᱟᱨᱚ ᱠᱟᱛᱷᱟ ᱠᱚᱵᱚ ᱫᱚᱦᱚ ᱤᱫᱤᱭ ᱢᱟ᱾ ᱱᱚᱣᱟ ᱡᱩᱢ ᱫᱚ ᱛᱟᱵᱚ ᱟᱹᱰᱤ ᱢᱟᱨᱟᱝ ᱯᱞᱟᱴᱯᱷᱚᱨᱢ ᱠᱟᱱᱟ, ᱯᱩᱨᱟᱹ ᱵᱷᱟᱨᱚᱛ ᱡᱟᱠᱟᱛ ᱨᱮ ᱞᱟᱹᱭ ᱜᱟᱱᱚᱜᱚᱜᱼᱟ᱾ ᱱᱚᱣᱟ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱡᱩᱢ ᱢᱤᱴᱤᱝ ᱜᱮ ᱢᱮᱱᱟᱜᱼᱟ, ᱡᱟᱦᱟᱸ ᱠᱤ ᱮᱵᱷᱨᱤᱰᱮ ᱨᱮᱜᱩᱞᱟᱨ ᱪᱟᱞᱟᱜ ᱠᱟᱱᱟ, ᱵᱤᱱᱟᱹ ᱥᱴᱚᱯᱮᱡᱽ ᱜᱮ ᱪᱟᱞᱟᱜ ᱠᱟᱱᱟ᱾ ᱟᱨ ᱱᱚᱣᱟᱛᱮ ᱯᱩᱨᱟᱹ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱦᱚᱲ ᱡᱮᱛᱮ ᱡᱚᱲᱟᱣ ᱟᱠᱟᱫ ᱵᱚᱱᱟ, ᱯᱩᱨᱟᱹ ᱥᱟᱛ ᱨᱟᱡᱽ ᱨᱮᱱ ᱦᱚᱲᱮ ᱡᱚᱲᱟᱣ ᱟᱠᱟᱫ ᱵᱚᱱᱟ᱾ ᱚᱱᱟ ᱥᱟᱶᱛᱮ ᱟᱢ ᱯᱟᱵᱽᱞᱤᱠ ᱦᱚᱸᱠᱚ ᱟᱸᱡᱚᱢᱮᱜᱼᱟ, ᱡᱟᱦᱟᱸ ᱠᱤ ᱟᱵᱚᱣᱟᱜ ᱨᱮᱠᱚᱨᱰᱤᱝ ᱟᱣᱩᱴᱚᱜ ᱠᱟᱱᱟ᱾ ᱟᱫᱚ ᱱᱚᱣᱟ ᱟᱹᱰᱤ ᱢᱟᱨᱟᱝ ᱯᱞᱟᱴᱯᱷᱚᱨᱢ ᱠᱟᱱᱟ᱾ ᱥᱚᱢᱟᱡᱽ ᱨᱮ ᱡᱟᱦᱟᱸᱭ ᱫᱩᱞᱟᱹᱲ ᱛᱟᱠᱚ ᱢᱮᱱᱟᱜᱼᱟ ᱠᱟᱹᱢᱤ ᱞᱟᱹᱜᱤᱫ ᱫᱚ, ᱩᱱᱠᱩ ᱥᱮᱸᱜᱮᱞ ᱚᱵᱷᱤᱭᱟᱱ ᱨᱮᱱᱟᱜ ᱥᱚᱝᱜᱚᱴᱷᱚᱱ ᱨᱮ ᱦᱮᱡ ᱠᱟᱛᱮ ᱥᱚᱢᱟᱡᱽ ᱞᱟᱹᱜᱤᱫ ᱠᱚ ᱠᱟᱹᱢᱤ ᱫᱟᱲᱮᱭᱟᱜᱼᱟ᱾ ᱟᱨ ᱱᱚᱣᱟ ᱜᱮ ᱛᱟᱵᱚ ᱥᱚᱝᱜᱚᱴᱷᱚᱱ ᱢᱮᱱᱟᱜᱼᱟ, ᱡᱟᱦᱟᱸᱭ ᱠᱟᱹᱢᱤ ᱠᱟᱱᱟᱭ ᱢᱮᱱᱛᱮ ᱫᱚ᱾ ᱚᱱᱟ ᱠᱷᱟᱹᱛᱤᱨ ᱱᱚᱣᱟ ᱡᱩᱢ ᱪᱟᱞᱟᱣ ᱦᱚᱸ ᱟᱹᱰᱤ ᱢᱟᱨᱟᱝ ᱡᱤᱢᱢᱮᱫᱟᱨᱤ ᱠᱟᱱ ᱛᱟᱵᱚᱱᱟ᱾ ᱢᱤᱫ ᱦᱚᱲ ᱱᱚᱣᱟ ᱡᱩᱢ ᱥᱚᱧᱪᱟᱞᱚᱱ ᱞᱟᱹᱜᱤᱫ ᱡᱟᱦᱟᱸᱭ ᱜᱮ ᱮᱵᱷᱨᱤᱰᱮ ᱛᱟᱦᱮᱱ ᱢᱟ ᱛᱟᱵᱚᱱ, ᱮᱴᱞᱤᱥᱴ ᱠᱷᱟᱱ ᱥᱚᱧᱪᱟᱞᱚᱱ ᱠᱷᱟᱱᱮ ᱡᱩᱢ ᱟᱸᱡᱚᱢ ᱨᱮᱦᱚᱸ ᱴᱷᱤᱠ ᱵᱩᱡᱷᱟᱹᱜᱼᱟ᱾ ᱚᱱᱟ ᱥᱟᱶᱛᱮ ᱟᱵᱚᱣᱟᱜ ᱯᱷᱟᱱᱰ ᱦᱚᱸ ᱟᱹᱰᱤ ᱢᱟᱨᱟᱝ ᱞᱟᱹᱠᱛᱤ ᱠᱟᱱᱟ, ᱡᱩᱢ ᱪᱟᱞᱟᱣ ᱞᱟᱹᱜᱤᱫ ᱦᱚᱸ ᱪᱮ ᱥᱚᱝᱜᱚᱴᱷᱚᱱ ᱪᱟᱞᱟᱣ ᱞᱟᱹᱜᱤᱫ ᱦᱚᱸ᱾ ᱟᱫᱚ ᱚᱱᱟ ᱠᱷᱟᱹᱛᱤᱨ ᱯᱷᱟᱱᱰ ᱪᱮᱛᱟᱱ ᱦᱚᱸ ᱱᱤᱦᱟᱹᱛ ᱵᱚ ᱮᱢ ᱢᱟ᱾ ᱟᱹᱞᱤᱧ ᱡᱮᱢᱚᱱ ᱵᱮᱠᱛᱤᱜᱚᱛ ᱨᱩᱯ ᱛᱮ ᱮᱵᱷᱨᱤ ᱢᱟᱱᱛᱷ 1000 ᱠᱟᱛᱮ ᱞᱤᱧ ᱰᱚᱱᱮᱴ ᱮᱫ ᱛᱟᱵᱚᱱᱟ᱾ ᱚᱱᱠᱟᱜᱮ ᱡᱚᱛᱚ ᱦᱚᱲ ᱵᱚ ᱡᱚᱢᱟᱭ ᱠᱷᱟᱱ ᱯᱩᱭᱥᱟᱹ, ᱟᱹᱰᱤ ᱢᱟᱨᱟᱝ ᱢᱤᱫᱴᱤᱡ ᱯᱷᱟᱭᱱᱟᱱᱥᱤᱭᱟᱞ ᱫᱟᱲᱮ ᱛᱟᱵᱚ ᱠᱨᱤᱭᱮᱴᱚᱜᱼᱟ, ᱚᱱᱟᱛᱮ ᱟᱹᱰᱤ ᱜᱟᱱ ᱠᱟᱹᱢᱤ ᱵᱚ ᱠᱟᱹᱢᱤ ᱫᱟᱲᱮᱭᱟᱜᱼᱟ᱾ ᱜᱚᱢᱠᱮ ᱠᱚ, ᱱᱚᱣᱟ ᱟᱵᱚᱣᱟᱜ ᱡᱟᱦᱟᱸ ᱡᱩᱢ ᱪᱟᱞᱟᱜ ᱠᱟᱱᱟ, ᱟᱹᱰᱤ ᱜᱟᱱ ᱯᱟᱵᱽᱞᱤᱠ ᱠᱚ ᱟᱸᱡᱚᱢᱮᱫᱼᱟ ᱠᱚ, ᱟᱨ ᱟᱹᱰᱤ ᱜᱟᱱ ᱦᱚᱲ ᱱᱚᱣᱟ ᱡᱩᱢ ᱨᱮᱱᱟᱝ ᱵᱮᱥ ᱠᱟᱛᱷᱟ ᱠᱚ ᱵᱟᱰᱟᱭᱮᱫᱼᱟ ᱠᱚ᱾ ᱢᱤᱫ ᱫᱤᱱ ᱴᱨᱮᱱ ᱛᱮ ᱟᱹᱞᱤᱧ ᱦᱤᱡᱩᱜ ᱡᱚᱦᱚᱜ, ᱥᱤᱱᱤᱭᱟᱨ ᱥᱮᱠᱥᱚᱱ ᱤᱧᱡᱤᱱᱤᱭᱟᱨ ᱠᱟᱱᱟ ᱠᱤᱱ ᱨᱮᱞᱣᱮ ᱨᱮ, ᱩᱱᱠᱤᱱ ᱣᱤᱛᱷ ᱯᱷᱮᱢᱤᱞᱤ ᱠᱤᱱ ᱦᱤᱡᱩᱜ ᱠᱟᱱ ᱛᱟᱦᱮᱸ ᱫᱚ᱾ ᱟᱫᱚ ᱩᱱᱠᱤᱱ ᱜᱟᱞᱢᱟᱨᱟᱣ ᱛᱮᱞᱤᱧ ᱠᱩᱞᱤ ᱠᱮᱫ ᱠᱤᱱᱟ, "ᱟᱹᱵᱤᱱ ᱡᱩᱢ ᱠᱚᱵᱤᱱ ᱟᱸᱡᱚᱢᱟ ᱪᱮ ᱵᱟᱝ?" ᱢᱮᱱᱛᱮ ᱫᱚ, ᱚᱸᱰᱮ ᱮᱵᱷᱨᱤᱰᱮ ᱪᱟᱞᱟᱜ ᱠᱟᱱᱟ᱾ ᱟᱫᱚᱭ ᱞᱟᱹᱭᱮᱜᱼᱟ, ᱤᱭᱩᱴᱤᱭᱩᱵ ᱠᱮ ᱢᱟᱫᱽᱫᱷᱚᱢ ᱛᱮᱠᱤᱱ ᱡᱟᱦᱟᱸ ᱠᱚ ᱟᱲᱟᱜᱮᱜᱼᱟ ᱠᱚ, ᱚᱱᱟ ᱠᱚᱠᱤᱱ ᱟᱸᱡᱚᱢ ᱛᱟᱦᱮᱸ ᱫᱚ ᱩᱱᱠᱤᱱ᱾ ᱟᱨ ᱚᱱᱟ ᱠᱟᱛᱷᱟ ᱩᱱᱠᱤᱱ ᱠᱤᱱ ᱞᱟᱹᱭᱮᱫ ᱛᱟᱦᱮᱸᱫ ᱡᱮ ᱡᱩᱢ ᱨᱮ ᱟᱹᱰᱤ ᱜᱟᱱ ᱦᱚᱲ ᱱᱤᱡᱮᱨᱟᱜ ᱵᱤᱪᱟᱹᱨ ᱠᱚ ᱥᱮ ᱫᱤᱥᱚᱢ ᱨᱮᱱᱟᱜ ᱵᱮᱥ ᱵᱮᱥ ᱠᱟᱛᱷᱟ ᱠᱚᱠᱚ ᱫᱚᱦᱚᱭᱮᱫᱼᱟ ᱠᱚ, ᱟᱨ ᱟᱹᱰᱤ ᱵᱟᱰᱟᱭ ᱞᱮᱠᱟᱱ ᱡᱤᱱᱤᱥ ᱦᱩᱭᱩᱜ ᱠᱟᱱᱟ᱾ ᱥᱟᱶᱛᱮ ᱩᱱᱤ ᱱᱚᱣᱟ ᱠᱟᱛᱷᱟᱭ ᱞᱟᱹᱭ ᱠᱮᱜᱼᱟ ᱡᱮ ᱱᱤᱛᱚᱝᱟᱜ ᱥᱚᱢᱚᱭ ᱨᱮ ᱥᱟᱞᱠᱷᱟᱱ ᱢᱩᱨᱢᱩ ᱜᱮ ᱟᱹᱰᱤ ᱜᱟᱱ ᱚᱱᱠᱟᱱ ᱠᱟᱹᱢᱤ ᱠᱟᱹᱢᱤᱭᱮᱫᱟ, ᱡᱟᱦᱟᱸ ᱠᱤ ᱮᱴᱟᱜ ᱠᱚᱫᱚ ᱵᱟᱠᱚ ᱠᱟᱹᱢᱤᱭᱟ ᱢᱮᱱᱛᱮ᱾ ᱟᱫᱚ ᱩᱱᱤᱭᱟᱜ ᱵᱷᱤᱭᱩ ᱞᱮᱠᱟ ᱛᱮᱞᱤᱧ ᱧᱮᱞ ᱠᱮᱜᱼᱟ ᱡᱮ ᱩᱱᱤ ᱱᱚᱣᱟ ᱡᱩᱢ ᱢᱤᱴᱤᱝ ᱦᱚᱸᱭ ᱥᱟᱨᱦᱟᱣ ᱠᱮᱫᱟ, ᱡᱮ ᱟᱹᱰᱤ ᱵᱮᱥ ᱵᱮᱥ ᱠᱟᱛᱷᱟ ᱱᱚᱰᱮ ᱦᱚᱲ ᱠᱚ ᱵᱤᱪᱟᱹᱨ ᱠᱚ ᱥᱟᱢᱟᱝᱟ ᱢᱮᱱᱛᱮ ᱫᱚ᱾ ᱟᱨ ᱥᱟᱶᱛᱮ ᱱᱚᱣᱟ ᱡᱤᱱᱤᱥ ᱚᱸᱰᱮᱭ ᱞᱟᱹᱭ ᱥᱚᱫᱚᱨ ᱠᱮᱜᱼᱟ ᱡᱮ ᱵᱟᱝ, ᱥᱟᱞᱠᱷᱟᱱ ᱢᱩᱨᱢᱩ ᱟᱹᱰᱤ ᱜᱟᱱᱮ ᱠᱟᱹᱢᱤ ᱟᱠᱟᱫ ᱢᱮᱱᱛᱮ ᱫᱚ᱾ ᱟᱨ ᱩᱱᱠᱤᱱ ᱫᱚ ᱩᱲᱤᱥᱥᱟ ᱨᱮᱱ ᱠᱟᱱᱟ ᱠᱤᱱ, ᱨᱟᱩᱨᱠᱮᱞᱟ ᱨᱮ ᱯᱳᱥᱴᱤᱝ ᱢᱮᱱᱟᱜ ᱠᱤᱱᱟ᱾ ᱟᱫᱚ ᱩᱱᱠᱤᱱᱟᱜ ᱢᱚᱪᱟ ᱠᱷᱚᱱ ᱱᱚᱣᱟ ᱠᱟᱛᱷᱟ ᱟᱸᱡᱚᱢ ᱠᱟᱛᱮ ᱞᱤᱧ ᱵᱟᱰᱟᱭᱟ ᱡᱮ ᱵᱟᱝ, ᱟᱹᱰᱤ ᱜᱟᱱ ᱱᱤᱭᱩᱴᱨᱟᱞ ᱦᱚᱲ ᱢᱮᱱᱟᱜ ᱠᱚᱣᱟ, ᱡᱟᱦᱟᱸᱭ ᱥᱮᱸᱜᱮᱞ ᱚᱵᱷᱤᱭᱟᱱ ᱨᱮ ᱵᱟᱠᱚ ᱡᱚᱲᱟᱣ ᱟᱠᱟᱱ ᱨᱮᱦᱚᱸ, ᱞᱮᱠᱤᱱ ᱟᱵᱚᱣᱟᱜ ᱡᱩᱢ ᱨᱮᱱᱟᱜ ᱠᱟᱛᱷᱟ ᱠᱚ ᱵᱟᱰᱟᱭᱮᱜᱼᱟ, ᱥᱮᱸᱜᱮᱞ ᱚᱵᱷᱤᱭᱟᱱ ᱪᱮᱫ ᱮ ᱠᱟᱹᱢᱤ ᱠᱟᱱᱟ, ᱚᱱᱟ ᱦᱚᱸᱠᱚ ᱵᱟᱰᱟᱭᱮᱜᱼᱟ ᱠᱚ ᱢᱮᱱᱛᱮ᱾ ᱟᱫᱚ ᱱᱚᱣᱟ ᱫᱚ ᱵᱤᱞᱠᱩᱞ ᱥᱟᱹᱨᱤ ᱥᱮ ᱥᱚᱛᱭᱚᱛᱟ ᱡᱤᱱᱤᱥ ᱠᱟᱱᱟ ᱡᱮ ᱱᱤᱛᱚᱜᱟᱜ ᱥᱚᱢᱚᱭ ᱨᱮ ᱥᱮᱸᱜᱮᱞ ᱚᱵᱷᱤᱭᱟᱱ ᱜᱮ ᱢᱤᱫᱴᱤᱡ ᱯᱨᱮᱠᱴᱤᱠᱮᱞᱤ ᱯᱷᱤᱞᱰ ᱨᱮ ᱟᱬᱜᱚ ᱠᱟᱛᱮ ᱮ ᱠᱟᱹᱢᱤ ᱠᱟᱱᱟ᱾ ᱟᱨ ᱵᱟᱫ ᱵᱟᱹᱠᱤ ᱥᱚᱝᱜᱚᱴᱷᱚᱱ ᱫᱚ ᱠᱷᱟᱹᱞᱤ ᱢᱤᱴᱤᱝ ᱥᱤᱴᱤᱝ ᱠᱟᱛᱮ ᱫᱚ ᱱᱤᱡᱮᱨᱟᱜ ᱥᱴᱮᱡ ᱨᱮ ᱢᱤᱫᱴᱤᱡ ᱯᱨᱳᱜᱨᱟᱢ ᱜᱮᱠᱚ ᱜᱟᱱᱚᱜ ᱠᱟᱱᱟ ᱠᱚ, ᱫᱤᱥᱚᱢ ᱦᱚᱲ ᱴᱷᱮᱱ ᱢᱤᱫᱴᱤᱡ ᱥᱚᱦᱚᱫ ᱜᱮᱠᱚ ᱜᱟᱱᱚᱜ ᱠᱟᱱᱟ ᱡᱮ ᱥᱚᱢᱟᱡᱽ ᱞᱟᱹᱜᱤᱫ ᱮ ᱠᱟᱹᱢᱤ ᱠᱟᱱᱟ, ᱞᱮᱠᱤᱱ ᱯᱨᱮᱠᱴᱤᱠᱮᱞ ᱯᱷᱤᱞᱰ ᱨᱮᱫᱚ ᱚᱠᱚᱭ ᱦᱚᱸ ᱵᱟᱠᱚ ᱠᱟᱹᱢᱤ ᱠᱟᱱᱟ ᱠᱚ᱾ ᱢᱟ, ᱥᱚᱢᱚᱭ ᱛᱟᱵᱚ ᱢᱩᱪᱟᱹᱫ ᱥᱮᱫ ᱦᱮᱡ ᱮᱱᱟ᱾ ᱡᱟᱦᱟᱸᱭ ᱠᱚ ᱡᱩᱢ ᱢᱤᱴᱤᱝ ᱵᱚ ᱥᱟᱯᱲᱟᱣ ᱟᱠᱟᱫ ᱠᱷᱟᱱ ᱵᱚ ᱫᱚᱦᱚᱭᱟ, ᱟᱨ ᱵᱟᱠᱷᱟᱱ ᱥᱟᱦᱮᱵᱽ ᱛᱤᱠᱤᱱ ᱦᱟᱸᱜ ᱡᱩᱢ ᱛᱟᱵᱚ ᱠᱤᱱ ᱵᱚᱱᱫᱚᱭᱟ᱾